ᱡᱚᱢ ᱢᱮ, ᱞᱚᱜᱚᱱ ᱡᱚᱢ ᱢᱮ, ᱦᱳᱭ᱾ ᱡᱚᱢ ᱢᱮ᱾ ᱨᱤᱢᱤᱞᱮ ᱪᱟᱞᱟᱣ ᱠᱟᱱᱟ ᱵᱮᱴᱟ, ᱩᱱᱤ ᱟᱹᱣᱨᱤ ᱦᱤᱡᱩᱜ ᱥᱮᱴᱮᱨᱚᱜ ᱛᱮ ᱟᱢ ᱢᱟᱲᱟᱝ ᱡᱚᱢ ᱛᱟᱞᱟᱝ ᱢᱮ᱾ ᱞᱚᱜᱚᱱ ᱡᱚᱢ ᱢᱮ, ᱞᱚᱜᱚᱱ, ᱞᱚᱜᱚᱱ ᱡᱚᱢ ᱢᱮ᱾ ᱨᱤᱢᱤᱞᱮ ᱦᱮᱡ ᱞᱮᱱ ᱠᱷᱟᱡ ᱢᱮᱱᱟᱭ, ᱱᱩᱭ ᱫᱚ ᱫᱟᱠᱟᱭ ᱮᱢᱟ ᱠᱟᱣᱫᱮᱭᱟ᱾ ᱞᱚᱜᱚᱱ ᱡᱚᱢ ᱢᱮ᱾ ᱫᱟᱠᱟᱭ ᱡᱚᱢ ᱮᱫᱟ᱾ ᱦᱮᱸ ᱟᱭᱳ, ᱨᱤᱢᱤᱞ ᱫᱚ ᱵᱟᱝ ᱫᱟᱠᱟᱭ ᱢᱮ᱾ ᱟᱢ ᱡᱚᱢ ᱢᱮ ᱛᱚ ᱢᱟᱲᱟᱝ, ᱩᱱᱤ ᱛᱟᱦᱮᱸ ᱠᱟᱱ ᱛᱟᱦᱮᱸᱭᱮᱱᱚᱜ, ᱡᱚᱢᱟᱭ ᱦᱟᱸᱜ, ᱟᱡ ᱟᱭᱳᱭ ᱮᱢᱟᱭᱟ ᱵᱟᱝ? ᱟᱢ ᱡᱚᱢ ᱛᱟᱞᱟᱝ ᱢᱮ, ᱞᱚᱜᱚᱱ ᱢᱟᱲᱟᱝ ᱡᱚᱢ ᱢᱮ᱾ ᱩᱱᱤ ᱟᱹᱜᱩ ᱫᱚ ᱵᱟᱹᱱᱩᱭᱟ᱾ ᱟᱭᱳ ᱢᱮᱱᱟᱭᱟ, ᱛᱮᱦᱮᱧ ᱵᱟᱹᱱᱩᱭᱟ, ᱤᱠᱟᱹ ᱠᱟᱜ ᱢᱮ᱾ ᱟᱢ ᱞᱚᱜᱚᱱ ᱡᱚᱢ ᱛᱟᱞᱟᱝ ᱢᱮ᱾ ᱜᱤᱫᱟᱹᱨ, ᱨᱤᱢᱤᱞᱟᱜ ᱠᱟᱛᱷᱟ ᱜᱮ ᱟᱹᱜᱩᱣᱟᱹᱧᱟᱭ, ᱨᱤᱢᱤᱞᱟᱜ ᱠᱟᱛᱷᱟ ᱜᱮ ᱞᱟᱹᱭᱟᱹᱧᱟᱭ᱾ ᱩᱱᱤ ᱜᱮ ᱩᱭᱦᱟᱹᱨᱮᱭᱟᱭ᱾ ᱚᱠᱚᱭ ᱜᱚᱡ ᱮᱱᱟᱭ, ᱦᱟᱱᱟ ᱯᱩᱨᱤ ᱪᱟᱞᱟᱣ ᱮᱱᱟᱭ, ᱦᱮᱸ? ᱵᱟᱹᱜᱤ, ᱜᱤᱫᱽᱨᱟᱹ ᱡᱟᱱᱟᱢ ᱜᱤᱰᱤ ᱵᱟᱹᱜᱤ ᱦᱚᱴᱚ ᱠᱟᱫᱮᱭᱟ ᱤᱧ ᱵᱷᱚᱨᱥᱟ ᱨᱮ᱾ ᱤᱧ ᱜᱚ ᱨᱮᱸᱜᱮᱡ ᱠᱟᱫᱤᱧᱟ ᱫᱚᱢᱮ᱾ ᱪᱮᱫ ᱫᱟᱠᱟ ᱨᱮᱸᱜᱮᱡ ᱠᱟᱜ ᱢᱮᱭᱟ? ᱦᱮᱸ? ᱤᱧ ᱦᱚᱧ ᱡᱚᱢᱟ ᱜᱚ᱾ ᱟᱢ ᱟᱭᱳ ᱫᱚ ᱚᱠᱟᱨᱮ? ᱤᱧ ᱫᱚ ᱟᱢ ᱟᱭᱳ ᱠᱟᱹᱱᱟᱹᱧ? ᱨᱟᱜ ᱠᱟᱱᱟᱢ? ᱦᱮᱸ? ᱨᱟᱜ ᱠᱟᱱᱟᱢ? ᱦᱟᱯᱳᱭ ᱟᱹᱜᱩᱣᱟᱢ ᱠᱟᱱᱟ᱾ ᱦᱤᱡᱩᱜ ᱢᱮ ᱫᱮᱞᱟ᱾ ᱦᱟᱱᱛᱮ ᱫᱩᱲᱩᱵ ᱢᱮ, ᱱᱟᱛᱮ ᱨᱮ᱾ ᱱᱚᱰᱮ ᱫᱩᱲᱩᱵ ᱢᱮ, ᱱᱚᱰᱮ᱾ ᱫᱚᱢᱮ ᱨᱮᱸᱜᱮᱡ ᱠᱟᱫᱤᱧᱟ, ᱟᱹᱜᱩᱣᱟᱹᱧ ᱢᱮ ᱭᱳ᱾ ᱦᱮᱸ, ᱱᱤᱧ ᱮᱢᱟᱢ ᱠᱟᱱᱟ᱾ ᱦᱮᱸ, ᱡᱚᱢ ᱢᱮ᱾ ᱮ ᱨᱤᱢᱤᱞ, ᱟᱨ ᱛᱟᱨᱟᱥ ᱦᱤᱡᱩᱜ ᱵᱤᱱ ᱭᱟ ᱥᱠᱩᱞ᱾ ᱥᱠᱩᱞ ᱪᱟᱞᱟᱜ ᱵᱮᱱ, ᱦᱮᱸ? ᱦᱳᱭ᱾ ᱵᱮᱥᱛᱮ ᱢᱚᱡᱽ ᱛᱮ ᱯᱟᱲᱦᱟᱜ ᱢᱮ, ᱦᱳᱭ᱾ ᱦᱳᱭ᱾ ᱟᱨ ᱟᱢ ᱫᱚ ᱪᱟᱞᱟᱜ ᱢᱮ ᱢᱮᱨᱚᱢ ᱜᱩᱯᱤ᱾ ᱦᱳᱭ ᱥᱮ? ᱦᱳᱭ᱾ ᱪᱟᱞᱟᱜ ᱢᱮ ᱥᱠᱩᱞ, ᱱᱟᱯᱟᱭ ᱛᱮᱢ ᱪᱟᱞᱟᱜᱼᱟ᱾ ᱦᱳᱭ, ᱢᱚᱡᱽ ᱛᱮᱢ ᱪᱟᱞᱟᱜᱼᱟ, ᱦᱳᱭ ᱥᱮ? ᱪᱟᱞᱟᱜᱼᱟ ᱥᱠᱩᱞ᱾ ᱢᱮᱨᱚᱢ ᱜᱩᱯᱤ ᱜᱩᱯᱤ ᱛᱮ ᱱᱤᱱᱟᱹᱜ ᱢᱟᱨᱟᱝ ᱤᱧ ᱦᱟᱨᱟᱭᱮᱱᱟ, ᱥᱟᱹᱦᱤ ᱛᱮ ᱡᱚᱢ ᱧᱩ ᱵᱟᱹᱧ ᱧᱟᱢᱟ, ᱮᱱᱛᱮ ᱨᱮᱦᱚᱸ ᱢᱮᱨᱚᱢ ᱠᱚ ᱜᱩᱯᱤ ᱥᱩᱭᱤᱧᱟ᱾ ᱥᱠᱩᱞ ᱢᱟᱛᱚᱧ ᱯᱟᱥ ᱠᱮᱜᱼᱟ ᱟᱨ ᱠᱚᱞᱮᱡᱽ ᱤᱧ ᱪᱟᱞᱟᱜᱼᱟ᱾ ᱦᱮ ᱢᱟᱨᱟᱝ ᱵᱩᱨᱩ, ᱦᱮ ᱡᱟᱦᱮᱨ ᱟᱭᱳ, ᱟᱵᱮᱱᱟᱜ ᱦᱤᱨᱞᱟᱹ ᱨᱮ ᱤᱧᱤᱧ ᱚᱞ ᱯᱟᱲᱦᱟᱜ ᱢᱟ ᱟᱨ ᱡᱤᱭᱚᱱ ᱫᱚ ᱱᱟᱯᱟᱭ ᱛᱮ ᱥᱟᱶᱟᱨ ᱢᱟ᱾ ᱡᱚᱦᱟᱨ ᱵᱚᱸᱜᱟ ᱵᱩᱨᱩ ᱠᱚ, ᱟᱯᱮ ᱠᱚᱣᱟᱜ ᱫᱟᱭᱟ ᱫᱩᱞᱟᱹᱲ ᱨᱮᱜᱮ ᱤᱧ ᱠᱚᱞᱮᱡᱽ ᱟᱨ ᱪᱟᱹᱠᱨᱤ ᱠᱚᱦᱚᱸ ᱡᱩᱴᱟᱹᱜ ᱛᱤᱧ ᱢᱟ᱾ ᱢᱟ ᱛᱚᱵᱮ ᱠᱷᱟᱱ ᱦᱟᱱᱠᱩ ᱜᱟᱛᱮ ᱠᱚᱞᱮᱡᱽ ᱠᱚ ᱪᱟᱞᱟᱜ ᱠᱟᱱᱟ, ᱟᱫᱚ ᱡᱟᱦᱮᱨ ᱟᱭᱳ, ᱟᱢᱟᱜ ᱦᱤᱨᱞᱟᱹ ᱨᱮ ᱱᱩᱠᱩ ᱢᱮᱨᱚᱢ ᱫᱚ, ᱤᱧ ᱫᱚ ᱢᱟ ᱠᱚᱞᱮᱡᱽ ᱛᱤᱧ ᱪᱟᱞᱟᱜ ᱠᱟᱱᱟ᱾ ᱮ ᱛᱟᱨᱟᱥ, ᱫᱮᱞᱟᱭᱟ ᱠᱚᱞᱮᱡᱽ᱾ ᱮᱭᱟ, ᱥᱮᱱᱚᱜ ᱠᱟᱹᱱᱟᱹᱧ᱾ ᱮ ᱜᱚ, ᱜᱚᱜᱚ, ᱫᱮᱱ ᱯᱚᱭᱥᱟ ᱮᱢ ᱦᱚᱫ ᱟᱹᱧ ᱢᱮ᱾ ᱱᱮ ᱯᱚᱭᱥᱟ ᱮᱢᱟᱢ ᱠᱟᱱᱟ, ᱟᱨ ᱵᱮᱥᱛᱮᱢ ᱯᱟᱲᱦᱟᱜ ᱛᱟᱞᱟᱝᱟ, ᱦᱮᱸ? ᱦᱮᱸ᱾ ᱵᱮᱥᱛᱮ ᱱᱟᱯᱟᱭ ᱛᱮᱢ ᱚᱞᱚᱜᱼᱟ᱾ ᱦᱮᱸ᱾ ᱟᱹᱰᱤ ᱦᱚᱲ ᱞᱟᱹᱴᱩ ᱥᱮᱬᱟ ᱦᱚᱲᱮᱢ ᱵᱮᱱᱟᱜᱼᱟ᱾ ᱥᱮᱱᱚᱜ ᱢᱮ, ᱦᱳᱭ, ᱵᱟᱭ᱾ ᱵᱟᱭ᱾ ᱤᱧ ᱟᱭᱳ ᱫᱟᱜ ᱢᱟ ᱵᱟᱭ ᱮᱢᱟᱫᱤᱧᱟ᱾ ᱦᱟᱯᱳᱭ ᱜᱚᱲᱚᱢ ᱵᱩᱲᱦᱤ ᱴᱷᱮᱡ ᱠᱷᱚᱱᱟᱜ ᱥᱤᱵᱤᱞ ᱫᱟᱜ ᱤᱧ ᱥᱟᱢᱵᱟᱣ ᱦᱚᱪᱚᱭᱟ᱾ ᱱᱚᱣᱟ ᱨᱮ ᱥᱤᱵᱤᱞ ᱫᱟᱜ ᱯᱮᱨᱮᱡ ᱜᱚᱫ ᱟᱹᱧ ᱢᱮᱥᱮ᱾ ᱢᱤᱫ ᱵᱳᱛᱚᱞ᱾ ᱢᱟ ᱡᱚᱞᱫᱤ ᱯᱮᱨᱮᱡ ᱦᱚᱫ ᱢᱮᱥᱮ᱾ ᱱᱮ ᱯᱚᱭᱥᱟ᱾ ᱤᱧ ᱜᱚᱜᱚ ᱴᱷᱮᱱ ᱟᱞᱚᱢ ᱞᱟᱹᱭ ᱠᱟᱜᱼᱟ᱾ ᱵᱟᱹᱧ ᱞᱟᱹᱭ ᱠᱟᱱᱟ᱾ ᱢᱟ ᱛᱚᱵᱮᱧ ᱪᱟᱞᱟᱜ ᱠᱟᱱᱟ᱾ ᱳ, ᱧᱟᱢ ᱟᱠᱟᱫᱤᱧ ᱱᱟᱦᱟᱜ᱾ ᱦᱮᱸᱫᱟᱭᱟ᱾ ᱦᱮᱸᱫᱟᱭᱟ᱾ ᱤᱧ ᱫᱚ ᱵᱟᱭ ᱧᱮᱞᱚᱜ ᱠᱟᱱᱟ ᱪᱮ? ᱚᱠᱚᱭ? ᱛᱟᱨᱟᱥᱤᱭᱟ᱾ ᱦᱟᱱᱤᱭᱟ ᱦᱤᱡᱩᱜ ᱠᱟᱱᱟᱭᱟ᱾ ᱦᱟᱱᱤᱭᱟ ᱦᱤᱡᱩᱜ ᱠᱟᱱᱟᱭᱟ᱾ ᱮᱭᱟ, ᱛᱟᱨᱟᱥ, ᱪᱮᱫ ᱠᱟᱱ ᱛᱟᱢᱟ ᱭᱟ? ᱮᱭᱟ, ᱱᱚᱣᱟ ᱫᱚ ᱫᱟᱜ ᱠᱟᱱᱟ ᱭᱟ᱾ ᱫᱟᱜ ᱠᱟᱱᱟ? ᱦᱮᱸ, ᱟᱯᱮᱭᱟᱜ ᱫᱚ ᱩᱠᱩᱨ ᱭᱟ? ᱮᱭᱟ, ᱟᱞᱮ ᱫᱚ ᱵᱟᱠᱚ ᱠᱩᱞᱟᱹᱜ ᱞᱮᱭᱟ᱾ ᱮᱭᱟ, ᱫᱮᱱ ᱥᱮ ᱫᱟᱜ ᱧᱩ ᱞᱟᱜᱟᱭ ᱛᱟᱢᱤᱧ᱾ ᱱᱮ, ᱱᱮ, ᱧᱩ ᱞᱟᱜᱟᱭ ᱢᱮ᱾ ᱮᱭᱟ, ᱱᱚᱣᱟ ᱫᱚ ᱮᱴᱟᱜ ᱫᱟᱜ ᱠᱟᱱ ᱛᱟᱭᱟ ᱭᱟ᱾ ᱪᱮᱫ ᱞᱮᱠᱟᱱ ᱫᱟᱜ ᱭᱟ? ᱪᱮᱫ ᱞᱮᱠᱟᱱ ᱫᱟᱜ ᱠᱟᱱᱟ ᱭᱟ? ᱪᱮᱫ ᱫᱟᱜ ᱠᱟᱱ ᱛᱟᱭᱟ ᱭᱟ? ᱰᱮᱠᱪᱤ ᱪᱮᱛᱟᱱ ᱨᱮ ᱪᱩᱯᱤ ᱠᱚ ᱞᱟᱜᱟᱣᱟ, ᱚᱱᱟ ᱨᱮᱱᱟᱜ ᱫᱟᱜ ᱠᱟᱱ ᱛᱟᱭᱟ᱾ ᱦᱟᱹᱨ ᱞᱟᱲᱟ᱾ ᱱᱮ ᱭᱟ, ᱟᱢ ᱯᱟᱹᱨᱤ ᱧᱩ ᱞᱟᱜᱟᱭ ᱢᱮ᱾ ᱵᱟᱝ ᱭᱟ, ᱤᱧ ᱫᱚ ᱵᱟᱝ, ᱤᱧ ᱫᱚ ᱠᱚᱞᱮᱡᱽ ᱤᱧ ᱪᱟᱞᱟᱜᱼᱟ᱾ ᱭᱟ, ᱱᱚᱣᱟ ᱥᱟᱵ ᱠᱟᱹᱛᱤᱧ ᱯᱮᱭᱟ᱾ ᱫᱮᱱ ᱭᱟ᱾ ᱦᱟᱯᱳᱭ, ᱫᱟᱜ ᱤᱧ ᱧᱩᱭ ᱞᱮᱜᱮ᱾ ᱭᱟ, ᱱᱚᱣᱟ ᱞᱮᱠᱟᱱ ᱫᱟᱜ ᱫᱚ ᱚᱠᱟᱨᱮᱢ ᱧᱟᱢᱟ ᱭᱟ? ᱤᱭᱟ, ᱱᱩᱜᱼᱩᱭ ᱱᱚᱰᱮ ᱭᱟ ᱠᱩᱲᱪᱟᱹᱝ ᱠᱟᱱ ᱭᱟ᱾ ᱪᱤᱠᱟᱹᱭᱱᱟ ᱛᱟᱨᱟᱥ ᱫᱚ ᱭᱟ? ᱢᱟᱭᱟ, ᱪᱤᱠᱟᱹ? ᱮ ᱛᱟᱨᱟᱥ, ᱮ ᱛᱟᱨᱟᱥ᱾ ᱛᱟᱨᱟᱥ ᱭᱟ᱾ ᱮ ᱭᱟ᱾ ᱪᱤᱠᱟᱹᱭᱱᱟᱢ ᱭᱟ? ᱪᱤᱠᱟᱹᱭᱟᱢ? ᱤᱧ ᱠᱚᱞᱮᱡᱽ ᱢᱚᱞᱮᱡᱽ ᱵᱟᱹᱧ ᱪᱟᱞᱟᱜᱼᱟ, ᱟᱯᱮ ᱪᱟᱞᱟᱜ ᱯᱮ ᱫᱚ᱾ ᱪᱤᱠᱟᱹᱭᱱᱟᱢ ᱭᱟ? ᱤᱧ ᱫᱚ ᱜᱤᱛᱤᱡ ᱡᱩᱨᱟᱹᱣ ᱥᱟᱹᱧ ᱯᱮ᱾ ᱫᱮᱞᱟ, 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 ᱫᱮᱞᱟ᱾ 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 ᱮ ᱦᱚᱯᱚᱱ ᱟᱭᱳ, ᱦᱚᱯᱚᱱ ᱟᱭᱳ᱾ ᱮ ᱦᱚᱯᱚᱱ ᱟᱭᱳ᱾ ᱱᱩᱭ ᱛᱟᱨᱟᱥ, ᱧᱮᱞᱮ ᱢᱟ᱾ ᱛᱟᱞᱟ ᱦᱚᱨ ᱨᱮ ᱜᱤᱛᱤᱡ ᱠᱟᱱᱟᱭ᱾ ᱛᱟᱞᱟ ᱦᱚᱨ ᱨᱮ ᱜᱤᱛᱤᱡ ᱠᱟᱱᱟ᱾ ᱫᱟᱜ ᱟᱹᱜᱩᱭ ᱠᱟᱱᱟ ᱱᱩᱭ᱾ ᱪᱮᱫ ᱮᱢ ᱪᱤᱠᱟᱹ ᱠᱮᱫᱟ ᱟᱢ ᱫᱚ ᱵᱮᱴᱟ? ᱟᱢ ᱫᱚ ᱱᱚᱣᱟ ᱜᱮᱢ ᱵᱷᱮᱡᱟ ᱞᱮᱫ ᱢᱮ ᱥᱠᱩᱞ ᱛᱮᱫᱚ, ᱥᱤᱠᱷᱱᱟᱹᱛ ᱱᱚᱣᱟ ᱜᱮ? ᱦᱟᱺᱰᱤ ᱯᱟᱹᱣᱨᱟᱹ ᱧᱩ ᱠᱟᱛᱮ ᱛᱟᱞᱟ ᱦᱚᱨᱮᱢ ᱜᱤᱛᱤᱡ ᱠᱚᱜᱼᱟ? ᱱᱚᱣᱟ ᱫᱚ ᱚᱠᱟᱨᱮᱢ ᱧᱟᱢ ᱠᱮᱫᱟ? ᱦᱮᱸ? ᱚᱠᱟᱨᱮᱢ ᱧᱟᱢ ᱠᱮᱫᱟ? ᱱᱚᱣᱟ ᱠᱚᱫᱚ ᱚᱠᱟᱨᱮᱢ ᱧᱟᱢ ᱠᱮᱫᱟ ᱵᱮᱴᱟ? ᱚᱠᱟᱨᱮᱢ ᱥᱤᱠᱷᱱᱟᱹᱛ ᱮᱱᱟ ᱱᱚᱝᱠᱟ ᱫᱚ ᱵᱮᱴᱟ? ᱟᱢ ᱫᱚ ᱟᱹᱰᱤ ᱜᱟᱹᱞᱛᱤ ᱨᱮᱱᱟᱜ ᱫᱚᱢ ᱠᱟᱹᱢᱤ ᱠᱮᱫᱟ᱾ ᱤᱧ ᱫᱚ ᱢᱚᱡᱽ ᱢᱚᱱᱮ ᱩᱭᱦᱟᱹᱨ ᱠᱟᱛᱮ ᱥᱠᱩᱞᱤᱧ ᱵᱷᱮᱡᱟ ᱞᱮᱫ ᱢᱮᱭᱟ, ᱟᱨ ᱟᱢ ᱫᱚ ᱱᱚᱜᱼᱚ ᱱᱟ ᱠᱚᱢ ᱠᱟᱹᱢᱤ ᱠᱮᱫ ᱛᱟᱞᱟᱝᱟ ᱵᱮᱴᱟ᱾ ᱢᱟᱱᱮ ᱵᱟᱹᱧ ᱪᱟᱞᱟᱜᱼᱟ᱾ ᱪᱮᱫᱟᱜ ᱵᱟᱢ ᱪᱟᱞᱟᱜᱼᱟ ᱵᱮᱴᱟ? ᱪᱮᱫᱟᱜ ᱵᱟᱢ ᱪᱟᱞᱟᱜᱼᱟ? ᱱᱩᱭ ᱜᱤᱫᱽᱨᱟᱹ, ᱱᱚᱣᱟ ᱞᱟᱹᱜᱤᱫ ᱜᱮ ᱤᱧ ᱫᱚᱧ ᱵᱷᱮᱡᱟᱭᱮ ᱠᱟᱱ ᱛᱟᱦᱮᱱᱟ ᱥᱠᱩᱞ ᱫᱚ᱾ ᱡᱮ ᱦᱤᱞᱳᱜ ᱯᱚᱭᱥᱟᱭ ᱠᱩᱧ ᱠᱟᱱ ᱛᱟᱦᱮᱱᱟ, "ᱫᱮᱱ ᱟᱭᱳ, ᱫᱮᱱ ᱟᱭᱳ, ᱨᱮ ᱪᱟᱢᱪᱚᱴ ᱪᱟᱸᱫᱚ, ᱤᱧᱟᱹᱜ ᱢᱚᱞᱚᱝ ᱜᱮ ᱱᱚᱝᱠᱟᱱᱟ᱾" ᱤᱧ ᱫᱚ ᱤᱧᱟᱹᱜ ᱢᱚᱞᱚᱝ ᱥᱚᱡᱷᱮ ᱢᱮᱱᱛᱮ ᱱᱩᱭ ᱜᱤᱫᱟᱹᱨ ᱫᱚᱧ ᱵᱷᱮᱡᱟᱭᱮ ᱠᱟᱱ ᱛᱤᱧ ᱛᱟᱦᱮᱱᱟ ᱥᱠᱩᱞ ᱛᱮ᱾ ᱟᱨ ᱚᱠᱚᱭ ᱱᱚᱝᱠᱟᱭ ᱦᱮᱣᱟ ᱠᱮᱫᱮ ᱛᱤᱧᱟ? ᱚᱨᱮ ᱠᱤᱥᱢᱚᱛ, ᱦᱟᱭ ᱨᱮ ᱪᱚᱴ ᱪᱟᱸᱫᱚ, ᱱᱩᱭ ᱜᱤᱫᱟᱹᱨ ᱞᱟᱹᱜᱤᱫ ᱛᱮ ᱤᱧ ᱫᱚ ᱞᱟᱹᱲᱠᱤᱭᱟ ᱦᱚᱯᱚᱱ ᱫᱚᱧ ᱵᱟᱹᱲᱤᱡ ᱢᱚᱱᱮ ᱛᱤᱧ ᱩᱭᱦᱟᱹᱨᱮ ᱠᱟᱱ ᱛᱟᱦᱮᱱᱟ ᱟᱨ ᱵᱟᱹᱲᱤᱡ ᱢᱚᱱᱮ ᱛᱤᱧ ᱧᱮᱞ ᱧᱟᱢᱮ ᱠᱟᱱ ᱛᱟᱦᱮᱱᱟ, ᱤᱧ ᱠᱚᱭᱚᱜᱮ ᱠᱟᱱ ᱛᱟᱦᱮᱱᱟ᱾ ᱟᱹᱰᱤ ᱢᱟᱨᱟᱝ ᱤᱧ ᱵᱷᱩᱞ ᱜᱟᱹᱞᱛᱤ ᱠᱮᱫᱟ ᱱᱤᱛᱚᱝ ᱫᱚ᱾ ᱦᱟᱭ ᱨᱮ ᱪᱚᱴ ᱪᱟᱸᱫᱚ, ᱤᱧ ᱫᱚ ᱱᱤᱛᱚᱜ ᱫᱚᱭ ᱪᱟᱵᱟ ᱠᱤᱫᱤᱧᱟᱭ᱾ ᱤᱧ ᱠᱚ ᱢᱮ ᱱᱤᱭᱟᱹ ᱜᱮ ᱢᱟ, ᱱᱤᱭᱟᱹ ᱜᱮ ᱟᱢ ᱫᱚ ᱠᱟᱹᱢᱤ ᱫᱚᱢ ᱧᱟᱢ ᱠᱮᱫᱟ᱾ ᱠᱟᱜ ᱢᱮ᱾ ᱱᱚᱛᱮ ᱠᱚᱞᱮᱡᱽ ᱦᱚᱸ ᱟᱹᱰᱤ ᱵᱮᱥ ᱪᱟᱞᱟᱜ ᱠᱟᱱᱟ ᱯᱟᱲᱦᱟᱣ᱾ ᱵᱷᱮᱠᱮᱱᱥᱤ ᱦᱚᱸᱧ ᱮᱯᱞᱟᱭ ᱠᱟᱫᱟ ᱟᱨ ᱥᱤᱞᱮᱠᱥᱚᱱ ᱦᱚᱸ ᱦᱩᱭᱮᱱ ᱛᱤᱧᱟᱹ᱾ ᱱᱤᱛᱚᱜ ᱪᱤᱠᱟᱹᱛᱤᱧ ᱪᱟᱞᱟᱜᱼᱟ? ᱦᱮ ᱢᱟᱨᱟᱝ ᱵᱩᱨᱩ ᱡᱟᱦᱮᱨ ᱟᱭᱳ, ᱤᱧ ᱫᱤᱥᱟ ᱦᱩᱫᱤᱥ ᱤᱢᱟᱹᱧ ᱢᱮ᱾ ᱪᱟᱞᱟᱜ ᱞᱟᱹᱜᱤᱫ ᱵᱷᱟᱲᱟ ᱠᱚ ᱪᱤᱠᱟᱹᱛᱤᱧ ᱡᱚᱜᱟᱲᱟ? ᱡᱚᱦᱟᱨ ᱛᱚᱵᱮ ᱠᱷᱟᱱ᱾ ᱢᱟᱨᱟᱝ ᱵᱩᱨᱩ ᱡᱟᱦᱮᱨ ᱟᱭᱳ, ᱟᱵᱮᱱᱟᱜ ᱫᱟᱭᱟ ᱫᱩᱞᱟᱹᱲ ᱛᱮ ᱤᱧ ᱠᱚᱞᱮᱡᱽ ᱠᱤᱫᱤᱧ ᱟᱨ ᱱᱤᱛᱚᱜ ᱥᱮᱫ ᱨᱮᱦᱚᱸ ᱥᱤᱞᱮᱠᱥᱚᱱ ᱦᱩᱭᱮᱱ ᱛᱤᱧᱟᱹ ᱟᱨ ᱱᱤᱛᱚᱜ ᱪᱟᱹᱠᱨᱤ ᱞᱟᱹᱜᱤᱫ ᱛᱤᱧ ᱢᱟ᱾ ᱡᱚᱦᱟᱨ ᱛᱚᱵᱮ ᱠᱷᱟᱱ ᱢᱟᱨᱟᱝ ᱵᱩᱨᱩ᱾ ᱡᱚᱦᱟᱨ ᱡᱟᱦᱮᱨ ᱟᱭᱳ, ᱡᱚᱦᱟᱨ ᱢᱟᱨᱟᱝ ᱵᱩᱨᱩ, ᱡᱚᱦᱟᱨ ᱪᱚᱴ ᱪᱟᱸᱫᱚ᱾ ᱦᱮᱸ ᱵᱮᱴᱟ, ᱟᱸᱡᱚᱢ ᱠᱤᱫᱤᱧ, ᱟᱸᱡᱚᱢ ᱠᱤᱫᱤᱧ᱾ ᱟᱢ ᱱᱤᱛᱚᱜ ᱪᱟᱞᱟᱜ ᱢᱮ ᱦᱚᱨ ᱦᱚᱨ ᱛᱮ, ᱟᱨ ᱢᱤᱫᱴᱟᱜ ᱫᱟᱨᱮ ᱯᱷᱮᱰ ᱨᱮ, ᱫᱟᱨᱮ ᱵᱩᱴᱟᱹ ᱨᱮ ᱱᱟᱜᱟ ᱵᱟᱵᱟᱭ ᱫᱩᱲᱩᱵ ᱠᱟᱱᱟ᱾ ᱩᱱᱤ ᱴᱷᱮᱱ ᱥᱮᱱᱚᱜ ᱢᱮ, ᱩᱱᱤ ᱜᱮ ᱫᱤᱥᱟᱹ ᱦᱩᱫᱤᱥ ᱮᱢᱟᱢᱟ ᱟᱨ ᱩᱱᱤ ᱟᱡ ᱛᱮᱜᱮ ᱟᱢᱟᱜ ᱡᱟᱦᱟᱸ ᱜᱮ ᱜᱷᱟᱴᱟᱜ ᱠᱟᱱ ᱩᱱᱤᱭᱮ ᱯᱩᱨᱟᱹᱭᱟ᱾ ᱢᱟ ᱵᱮᱴᱟ, ᱟᱢ ᱫᱚ ᱞᱟᱦᱟ ᱥᱮᱫ ᱜᱮ ᱨᱟᱜ, ᱛᱟᱭᱚᱢ ᱥᱮᱫ ᱫᱚ ᱟᱞᱚᱢ ᱠᱚᱭᱚᱜ᱾ ᱟᱨ ᱟᱢ ᱫᱚ ᱱᱤᱛᱚᱜ ᱦᱚᱲ ᱞᱮᱠᱟ ᱦᱚᱲᱮ ᱫᱤᱥᱚᱢ ᱛᱟᱞᱟ ᱨᱮ᱾ ᱢᱟ ᱮᱱᱠᱷᱟᱱ ᱤᱧ ᱫᱚ ᱱᱤᱛᱚᱜ ᱵᱟᱢ ᱧᱮᱞ ᱧᱟᱢ᱾ ᱢᱟᱨᱟᱝ ᱵᱩᱨᱩ ᱡᱟᱦᱮᱨ ᱟᱭᱳ ᱩᱱᱠᱤᱱ ᱴᱷᱮᱱ ᱯᱟᱹᱛᱭᱟᱹᱣ ᱛᱟᱦᱮᱱ ᱟᱨ ᱩᱱᱠᱤᱱ ᱦᱤᱨᱞᱟᱹ ᱡᱟᱭᱡᱩᱜᱽ ᱦᱟᱹᱵᱤᱡ ᱫᱩᱠ ᱥᱩᱠ ᱢᱟ ᱦᱤᱡᱩᱜ ᱜᱮᱭᱟ᱾ ᱡᱟᱦᱟᱸ ᱛᱤᱱ ᱨᱮᱫᱚ ᱠᱩᱥᱤ ᱨᱟᱹᱥᱠᱟᱹᱢ, ᱡᱟᱦᱟᱸ ᱛᱤᱱ ᱨᱮᱫᱚ ᱫᱩᱠ ᱵᱤᱯᱚᱫ ᱦᱚᱸ᱾ ᱢᱟᱨᱟᱝ ᱵᱩᱨᱩ ᱡᱟᱦᱮᱨ ᱟᱭᱳ ᱫᱚ ᱟᱞᱚᱢ ᱦᱤᱲᱤᱧ ᱠᱤᱱᱟ᱾ ᱡᱚᱦᱟᱨ ᱛᱚᱵᱮ ᱢᱟᱨᱟᱝ ᱵᱩᱨᱩ, ᱡᱚᱦᱟᱨ ᱡᱟᱦᱮᱨ ᱟᱭᱳ᱾ ᱤᱧᱟᱹᱜ ᱠᱟᱹᱢᱤ ᱥᱟᱨ ᱠᱚᱜ ᱥᱟᱹᱜᱩᱱ ᱠᱚᱜ ᱢᱟ᱾ ᱢᱟᱧ ᱥᱮᱱᱚᱜ ᱠᱟᱱᱟ᱾ ᱱᱟᱜᱟ ᱵᱟᱵᱟᱧ ᱧᱟᱢᱮ ᱟᱨ ᱩᱱᱤ ᱦᱩᱢ ᱟᱥᱤᱥ ᱟᱨ ᱫᱟᱲᱮ ᱮᱢᱟᱹᱧ᱾ ᱢᱟ ᱡᱟ, ᱟᱢᱟᱜ ᱦᱤᱨᱞᱟᱹ ᱟᱫᱚᱧ ᱥᱮᱱᱚᱜ ᱠᱟᱱᱟ᱾ ᱡᱚᱦᱟᱨ᱾ ᱦᱮᱸ, ᱡᱚᱦᱟᱨ ᱜᱮ, ᱡᱚᱦᱟᱨ, ᱟᱥᱤᱨᱵᱟᱫᱽ᱾ ᱵᱟᱹᱵᱩ, ᱟᱢ ᱪᱮᱫ ᱞᱟᱹᱜᱤᱫ ᱮᱢ ᱦᱮᱡ ᱜᱮᱭᱟ? ᱵᱟᱲᱟᱭ ᱜᱤᱧ, ᱵᱟᱲᱟᱭ ᱜᱤᱧ᱾ ᱟᱨ ᱡᱟᱦᱟᱱᱟᱜ ᱠᱟᱹᱢᱤ, ᱟᱢᱟᱜ ᱠᱟᱹᱢᱤ ᱦᱚᱨᱟ ᱨᱮ ᱟᱢ ᱟᱹᱰᱤ ᱫᱩᱠ ᱠᱟᱛᱮᱢ ᱦᱟᱨᱟ ᱟᱠᱟᱱᱟ᱾ ᱟᱢ ᱠᱟᱠᱤ ᱟᱭᱳ ᱛᱤᱥ ᱨᱮᱦᱚᱸ ᱴᱷᱤᱠ ᱵᱟᱭ ᱢᱮᱛᱟᱢ ᱠᱟᱱ ᱠᱷᱟᱡ, ᱟᱢ ᱢᱟᱨᱟᱝ ᱵᱩᱨᱩ ᱡᱟᱦᱮᱨ ᱟᱭᱳ ᱩᱱᱠᱤᱱ ᱦᱤᱨᱞᱟᱹ ᱛᱮ ᱟᱨ ᱛᱤᱦᱤᱧ ᱩᱱᱠᱤᱱ ᱠᱷᱟᱹᱛᱤᱨ ᱛᱮᱜᱮ ᱱᱤᱱᱟᱹᱜ ᱪᱮᱛᱟᱱᱮᱢ ᱨᱟᱠᱟᱵ ᱮᱱᱟ᱾ ᱟᱨ ᱟᱢ ᱡᱤᱭᱚᱱ ᱞᱟᱹᱜᱤᱫ ᱢᱟ ᱮᱱᱠᱷᱟᱱ ᱟᱢ ᱟᱥᱤᱥ ᱤᱧ ᱮᱢᱟᱢ ᱠᱟᱱᱟ᱾ ᱱᱮ ᱵᱮᱴᱟ, ᱠᱩᱲᱤᱧ ᱮᱢᱟᱢ ᱠᱟᱱᱟ᱾ ᱱᱚᱣᱟ ᱤᱫᱤ ᱠᱟᱛᱮ ᱟᱢ ᱡᱟᱦᱟᱸ ᱨᱮᱢ ᱜᱤᱛᱤᱡ ᱠᱟᱱᱟ, ᱢᱤᱫ ᱦᱟᱹᱴᱤᱧ ᱫᱚ ᱫᱟᱜ ᱨᱮ ᱫᱚᱦᱚ, ᱢᱤᱫ ᱦᱟᱹᱴᱤᱧ ᱫᱚ ᱛᱷᱟᱹᱭᱞᱟᱹ ᱨᱮᱢ, ᱟᱨ ᱚᱸᱰᱮ ᱠᱷᱚᱡ ᱟᱢᱟᱜ ᱫᱷᱚᱱ ᱫᱟᱲᱮ ᱦᱩᱭᱩᱜ ᱛᱟᱢᱟ᱾ ᱟᱨ ᱡᱚᱛᱚ ᱴᱟᱠᱟ ᱯᱚᱭᱥᱟ ᱯᱩᱨᱩᱱ, ᱡᱟᱦᱟᱸᱢ ᱟᱯᱞᱟᱭ, ᱚᱱᱟ ᱦᱚᱸ ᱦᱩᱭᱩᱜ ᱛᱟᱢᱟ᱾ ᱥᱮᱱᱚᱜ ᱢᱮ᱾ ᱡᱚᱦᱟᱨ᱾ ᱥᱮᱱᱚᱜ ᱢᱮ, ᱥᱮᱱᱚᱜ ᱢᱮ᱾ ᱦᱮᱸᱫᱮ ᱥᱟᱹᱜᱩᱱ᱾ ᱪᱮᱫ ᱭᱟ? ᱛᱟᱨᱟᱥ ᱫᱚ ᱵᱟᱭ ᱦᱮᱡ ᱞᱮᱱᱟ? ᱮᱭᱟ, ᱟᱢ ᱵᱟᱲᱟᱭᱟᱢ ᱛᱟᱨᱟᱥᱟᱜ ᱠᱟᱛᱷᱟ? ᱮᱭᱟ, ᱟᱵᱚ ᱠᱚᱞᱮᱡᱽ ᱠᱷᱚᱱ ᱵᱚᱱ ᱦᱤᱡᱩᱜ ᱠᱟᱱ ᱛᱟᱦᱮᱱᱟ ᱥᱮ᱾ ᱩᱱᱨᱮ ᱪᱤᱠᱟᱹᱭᱮᱱᱟ? ᱟᱨᱦᱚᱸᱭ ᱜᱤᱛᱤᱡ ᱠᱟᱱ ᱛᱟᱦᱮᱱᱟ ᱦᱚᱨ ᱟᱲᱮ ᱨᱮ᱾ ᱥᱮᱛᱟ ᱠᱚ ᱠᱷᱚᱧᱪᱩᱲᱟᱭ ᱠᱟᱱ ᱛᱟᱦᱮᱱᱟ᱾ ᱦᱮᱸ ᱭᱟ᱾ ᱦᱮᱸ ᱭᱟ᱾ ᱦᱟᱺᱰᱤ ᱫᱚ ᱮᱠᱫᱚᱢ ᱵᱟᱢ ᱵᱮᱥᱟ᱾ ᱥᱟᱹᱨᱤ? ᱥᱟᱹᱨᱤ ᱫᱚ ᱥᱟᱹᱨᱤ ᱜᱮ, ᱚᱱᱟ ᱠᱷᱟᱹᱛᱤᱨ ᱛᱮ ᱥᱮᱛᱟ ᱠᱚ ᱠᱷᱚᱧᱪᱩ᱾ ᱛᱚᱵᱮ ᱛᱤᱦᱤᱧ ᱠᱷᱟᱱ ᱫᱚ ᱯᱟᱹᱣᱨᱟᱹ ᱦᱟᱺᱰᱤ ᱵᱟᱝ ᱵᱚᱱ, ᱵᱟᱝᱠᱷᱟᱱ ᱟᱵᱚ ᱠᱚᱦᱚᱸ ᱥᱮᱛᱟ ᱠᱚ ᱠᱷᱚᱧᱪᱩᱲ ᱟᱵᱚᱣᱟ᱾ ᱛᱚᱵᱮ ᱛᱤᱦᱤᱧ ᱠᱷᱚᱱ ᱯᱟᱹᱣᱨᱟᱹ ᱦᱟᱺᱰᱤ ᱵᱟᱝ ᱵᱚᱱ, ᱟᱨ ᱚᱞᱚᱜ ᱯᱟᱲᱦᱟᱜ ᱨᱮ ᱫᱷᱮᱭᱟᱱ, ᱫᱤᱥᱚᱢ ᱦᱚᱲ ᱞᱮᱠᱟ, ᱟᱵᱚ ᱦᱚᱸ ᱦᱚᱲ ᱞᱮᱠᱟ ᱦᱚᱲ ᱵᱚᱱ ᱛᱮᱭᱟᱨᱚᱜᱼᱟ᱾ ᱦᱮᱸ ᱭᱟ, ᱥᱟᱹᱨᱤ ᱜᱮᱢ ᱢᱮᱱᱮᱜᱼᱟ ᱟᱢ ᱛᱚ᱾ ᱛᱤᱦᱤᱧ ᱠᱷᱚᱱ ᱵᱟᱵᱚᱱ ᱧᱩᱭᱟ᱾ ᱦᱮᱸ ᱛᱚ᱾ ᱢᱟ ᱛᱚᱵᱮ ᱛᱤᱦᱤᱧ ᱫᱚ ᱤᱱᱟᱹᱜ ᱜᱮ᱾ ᱟᱭᱳ, ᱮ ᱟᱭᱳ᱾ ᱪᱮᱫ ᱢᱮᱱ ᱠᱟᱱᱟ? ᱤᱧᱟᱹᱜ ᱥᱤᱞᱮᱠᱥᱚᱱ ᱦᱩᱭ ᱠᱟᱱᱟ, ᱛᱚ ᱪᱟᱞᱟᱜ ᱠᱟᱹᱱᱟᱹᱧ, ᱛᱚ ᱯᱚᱭᱥᱟ ᱫᱮᱱ᱾ ᱤᱧ ᱫᱚ ᱯᱚᱭᱥᱟ ᱵᱟᱹᱱᱩᱜ ᱛᱤᱧᱟᱹ ᱟᱨ ᱵᱟᱹᱧ ᱮᱢ ᱫᱟᱲᱮᱭᱟᱢᱟ ᱤᱧ ᱫᱚ᱾ ᱤᱧ ᱫᱚ ᱮᱢᱤᱧ ᱢᱮᱜᱮ ᱟᱭᱳ, ᱠᱟᱢ ᱯᱟᱲᱟᱣ ᱠᱟᱹᱫᱤᱧᱟ ᱟᱭᱳ᱾ ᱵᱟᱹᱧ ᱮᱢᱟᱢᱟ, ᱞᱟᱹᱭᱟᱢ ᱢᱮ ᱥᱮ ᱵᱟᱹᱧ ᱮᱢᱟᱢᱟ᱾ ᱟᱢ ᱵᱟᱵᱟ ᱦᱚᱸ ᱚᱠᱟᱨᱤᱧ ᱧᱟᱢᱟ? ᱪᱟᱞᱟᱜ ᱢᱮ ᱞᱟᱹᱭᱟᱢ ᱠᱟᱹᱱᱟᱹᱧ᱾ ᱤᱧ ᱡᱟᱦᱟᱸ ᱢᱟᱨᱟᱝ ᱵᱩᱨᱩ ᱡᱟᱦᱮᱨ ᱟᱵᱮᱱᱟᱜ ᱦᱤᱨᱞᱟ ᱨᱮ, ᱢᱟ ᱛᱚᱵᱮᱧ ᱪᱟᱞᱟᱜ ᱠᱟᱱᱟ ᱫᱤᱥᱚᱢ ᱪᱟᱹᱠᱨᱤ ᱛᱮ᱾ ᱱᱟᱯᱟᱭ ᱛᱮᱵᱮᱱ ᱫᱚᱦᱚ ᱠᱟᱹᱧᱟ᱾ ᱡᱚᱦᱟᱨ᱾ ᱡᱚᱦᱟᱨ ᱛᱚᱵᱮ ᱠᱷᱟᱱ, ᱡᱚᱦᱟᱨ ᱛᱚᱵᱮ ᱠᱷᱟᱱ᱾ ᱡᱟᱦᱟᱸᱭ ᱜᱮ ᱥᱟᱱᱛᱟᱲ ᱢᱟᱹᱱᱢᱤ ᱡᱟᱱᱟᱢ ᱡᱟᱹᱛᱤ ᱨᱮ ᱡᱟᱱᱟᱢ ᱟᱠᱟᱱ, ᱚᱱᱟᱜᱮ ᱡᱚᱛᱚ ᱠᱷᱚᱱ ᱥᱚᱨᱮᱥᱟ᱾ ᱥᱟᱱᱟᱢ ᱠᱷᱮᱨᱣᱟᱞ ᱢᱟᱹᱱᱢᱤ ᱢᱟᱨᱟᱝ ᱵᱩᱨᱩ ᱡᱟᱦᱮᱨ ᱱᱩᱠᱤᱱᱟᱜ ᱦᱤᱨᱞᱟ ᱨᱮ ᱟᱯᱮ ᱡᱚᱛᱚ ᱛᱟᱦᱮᱸ ᱠᱚᱜ ᱯᱮ᱾ ᱢᱟ ᱮᱱ ᱥᱤᱥᱤᱨ ᱡᱟᱹᱣᱤ ᱩᱱᱤᱭᱟᱜ ᱯᱟᱸᱡᱟ ᱢᱟᱨᱟᱝ ᱵᱩᱨᱩ ᱡᱟᱦᱮᱨ ᱟᱭᱳ ᱟᱧᱪᱟᱨ ᱛᱟᱞᱟᱨᱮ ᱠᱟᱯᱮ ᱢᱟ᱾ ᱢᱟ ᱮᱱᱠᱷᱟᱱ ᱢᱟ ᱱᱤᱱᱟᱹᱜ ᱢᱮᱱ ᱠᱟᱛᱮ ᱤᱧ ᱫᱚ ᱚᱸᱰᱮ ᱠᱷᱚᱱ ᱵᱤᱫᱟᱹᱭ ᱦᱤᱨᱞᱟ ᱢᱟᱨᱟᱝ ᱵᱩᱨᱩ᱾ ᱟᱭᱳ ᱜᱚ, ᱟᱭᱳ ᱜᱚ, ᱟᱭᱳ ᱚᱠᱟᱭᱮᱱᱟᱢ? ᱟᱭᱳ ᱜᱚ, ᱟᱭᱳ᱾ ᱪᱮᱫ ᱪᱤᱠᱟᱹᱭᱮᱱᱟ ᱵᱮᱴᱟ? ᱵᱮᱥ ᱵᱟᱹᱧ ᱵᱩᱡᱽ ᱮᱫᱟ᱾ ᱵᱮᱥ ᱵᱟᱹᱧ ᱵᱩᱡᱽ ᱮᱫᱟ ᱟᱭᱳ᱾ ᱪᱤᱠᱟᱹ ᱠᱟᱱᱟ ᱵᱮᱴᱟ? ᱪᱤᱠᱟᱹ ᱠᱟᱱᱟ? ᱪᱤᱠᱟᱹ ᱠᱟᱱᱟ? ᱪᱤᱠᱟᱹ ᱠᱟᱱᱟ? ᱪᱤᱠᱟᱹᱭᱮᱱᱟ? ᱪᱤᱠᱟᱹᱭᱮᱱᱟ ᱵᱮᱴᱟ? ᱪᱤᱠᱟᱹᱭᱮᱱᱟ? ᱪᱤᱠᱟᱹᱭᱮᱱᱟ? ᱫᱟᱫᱟ ᱦᱮᱡ ᱮᱱᱟ, ᱫᱟᱫᱟ ᱦᱮᱡ ᱮᱱᱟ, ᱫᱟᱫᱟ ᱦᱮᱡ ᱮᱱᱟ, ᱫᱟᱫᱟ ᱦᱮᱡ ᱮᱱᱟ᱾ ᱫᱟᱫᱟ ᱦᱮᱡ ᱮᱱᱟ, ᱫᱟᱫᱟ ᱦᱮᱡ ᱮᱱᱟ᱾ ᱦᱮᱸ, ᱦᱮᱡ ᱮᱱᱟ᱾ ᱚᱠᱟᱛᱮᱢ ᱪᱟᱞᱟᱣ ᱞᱮᱱᱟ ᱵᱮᱴᱟ? ᱵᱟᱲᱟᱭᱟᱢ ᱜᱚ, ᱪᱟᱹᱠᱨᱤ ᱞᱟᱜᱟᱣ ᱮᱱ ᱛᱤᱧ᱾ ᱫᱮᱞᱟ, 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 ᱚᱲᱟᱜ ᱥᱮᱫ᱾ ᱦᱮᱸᱫᱟᱭᱚ, ᱟᱨ ᱵᱟᱹᱵᱩ ᱫᱚ ᱵᱟᱭ ᱧᱮᱞᱚᱜ ᱠᱟᱱᱟ? ᱩᱱᱤ ᱛᱚᱢ ᱵᱟᱲᱟᱭ ᱜᱮᱭᱟ᱾ ᱪᱤᱠᱟᱹᱭᱮᱱᱟᱭ? ᱦᱟᱺᱰᱤ ᱯᱟᱹᱣᱨᱟᱹ ᱧᱩ ᱛᱮ ᱦᱟᱱᱮ ᱛᱟᱞᱟ ᱦᱚᱨ ᱠᱚᱨᱮ, ᱛᱟᱞᱟ ᱴᱟᱺᱰᱤ ᱠᱚᱨᱮ ᱜᱤᱛᱤᱡ ᱵᱟᱲᱟᱭᱟ, ᱜᱟᱛᱮ ᱠᱚᱠᱚ ᱞᱟᱹᱭ ᱵᱟᱲᱟᱭᱤᱧᱟ ᱵᱮᱴᱟ᱾ ᱪᱮᱫ ᱤᱧ ᱞᱟᱹᱭᱟᱢᱟ ᱵᱮᱴᱟ, ᱚᱱᱟᱛᱮ ᱩᱱᱤ ᱫᱚ ᱥᱚᱨᱚᱜᱽᱯᱩᱨᱤᱭᱮᱱᱟᱭ ᱵᱮᱴᱟ, ᱥᱚᱨᱚᱜᱽᱯᱩᱨᱤᱭᱮᱱᱟᱭ, ᱥᱚᱨᱚᱜᱽᱯᱩᱨᱤᱭᱮᱱᱟᱭ ᱵᱮᱴᱟ, ᱱᱤᱡᱮ ᱜᱮ ᱵᱟᱞᱟ᱾ ᱦᱤᱡᱩᱜ ᱢᱮ ᱟᱭᱳ, ᱤᱧ ᱢᱤᱱᱟᱹᱧᱟ᱾ ᱦᱮᱸ ᱵᱮᱴᱟ, ᱟᱢ ᱢᱟᱛᱚ ᱢᱮᱱᱟᱜ ᱢᱮ, ᱢᱮᱱᱠᱷᱟᱱ ᱵᱮᱴᱟ, ᱟᱢ ᱢᱟ ᱟᱹᱰᱤ ᱠᱚᱥᱴᱚ ᱦᱟᱨᱠᱮᱛ ᱥᱟᱥᱮᱛ ᱤᱧ ᱮᱢ ᱟᱠᱟᱫ ᱢᱮᱭᱟ ᱵᱮᱴᱟ, ᱢᱮᱱᱠᱷᱟᱱ ᱟᱢ ᱴᱷᱮᱱ ᱠᱷᱚᱱ ᱤᱠᱟᱹᱧ ᱠᱷᱚᱡᱚᱜ ᱠᱟᱱᱟ ᱵᱮᱴᱟ, ᱤᱠᱟᱹᱧ ᱠᱷᱚᱡᱚᱜ ᱠᱟᱱᱟ᱾ ᱵᱟᱝ, ᱤᱠᱟᱹ ᱫᱚ ᱟᱞᱚᱢ ᱠᱷᱚᱡᱚᱜᱼᱟ᱾ ᱤᱠᱟᱹᱧ ᱠᱷᱚᱡᱚᱜ ᱠᱟᱱᱟ ᱵᱮᱴᱟ᱾ ᱟᱹᱰᱤ ᱠᱚᱥᱴᱚᱧ ᱮᱢᱟᱫ ᱢᱮ ᱛᱟᱦᱮᱱᱟ ᱵᱮᱴᱟ, ᱢᱮᱱᱠᱷᱟᱱ ᱱᱤᱛᱚᱜ ᱤᱠᱟᱹ ᱠᱟᱹᱧ ᱢᱮ ᱵᱮᱴᱟ, ᱤᱠᱟᱹ ᱠᱟᱹᱧ ᱢᱮ᱾ ᱤᱧ ᱯᱮ ᱧᱮᱞ ᱞᱮᱫᱤᱧ ᱜᱮᱭᱟ ᱟᱹᱛᱩ ᱦᱚᱲ ᱠᱚ, ᱪᱟᱦᱮ ᱡᱟᱦᱟᱸᱭ ᱜᱮ, ᱛᱤᱱᱟᱹᱜ ᱢᱚᱡᱽ ᱛᱮ ᱤᱧ ᱨᱮᱱ ᱜᱤᱫᱽᱨᱟᱹ ᱢᱚᱡᱽ ᱛᱮ ᱤᱥᱠᱩᱞᱤᱧ ᱵᱷᱮᱡᱟᱭᱮ ᱠᱟᱱ ᱛᱟᱦᱮᱱᱟ, ᱡᱚᱢ ᱧᱩ ᱠᱟᱛᱮ, ᱩᱢ ᱟᱹᱨᱩᱵ ᱥᱩᱱᱩᱢ ᱥᱟᱵᱚᱱ ᱡᱚᱛᱚᱣᱟᱜ ᱤᱧ ᱠᱩᱲᱟᱭᱮ ᱠᱟᱱ ᱛᱟᱦᱮᱱᱟ, ᱥᱟᱯᱷᱟ ᱥᱩᱛᱨᱚᱧ ᱫᱚᱦᱚᱭᱮ ᱠᱟᱱ ᱛᱟᱦᱮᱱᱟ, ᱤᱥᱠᱩᱞᱤᱧ ᱵᱷᱮᱡᱟᱭᱮ ᱠᱟᱱ ᱛᱟᱦᱮᱱᱟ᱾ ᱢᱮᱱᱠᱷᱟᱱ ᱤᱧ ᱨᱮᱱ ᱜᱤᱫᱽᱨᱟᱹ, ᱤᱧ ᱨᱮᱱ ᱡᱟᱱᱟᱢ ᱜᱤᱫᱽᱨᱟᱹ ᱤᱧᱟᱹᱜ ᱠᱟᱛᱷᱟ ᱵᱟᱭ ᱫᱚᱦᱚ ᱞᱮᱫ ᱛᱤᱧᱟᱹ᱾ ᱢᱮᱱᱠᱷᱟᱱ ᱱᱤᱛᱚᱜ ᱫᱚ ᱛᱟᱞᱟ ᱴᱟᱺᱰᱤ ᱨᱮ ᱦᱟᱱᱟ ᱯᱩᱨᱤ ᱛᱮ ᱪᱟᱞᱟᱣ ᱥᱟᱹᱨᱤᱭᱮᱱ ᱛᱤᱧᱟᱹ᱾ ᱵᱟᱹᱲᱛᱤᱭᱟᱹ ᱜᱤᱫᱽᱨᱟᱹ ᱛᱟᱦᱮᱸ ᱞᱮᱱᱟ, ᱟᱹᱰᱤ ᱠᱚᱥᱴᱚ ᱫᱩᱠ ᱤᱧ ᱮᱢᱟᱣᱟᱫᱮ ᱛᱟᱦᱮᱱᱟ᱾ ᱤᱧ ᱞᱮᱠᱟᱱ ᱫᱤᱥᱚᱢ ᱦᱚᱲ ᱠᱚ ᱟᱞᱚᱯᱮ ᱠᱟᱹᱢᱤᱭᱟ ᱟᱨ ᱟᱞᱚᱯᱮ ᱩᱭᱦᱟᱹᱨ ᱛᱟᱵᱚᱱᱟ ᱵᱟᱹᱲᱤᱡ ᱢᱚᱱᱮᱛᱮ᱾ ᱵᱟᱹᱲᱠᱤ ᱨᱮᱱ ᱡᱟᱱᱣᱟᱨ ᱛᱮ ᱛᱟᱦᱮᱱ ᱨᱮᱦᱚᱸ ᱟᱞᱚᱯᱮ ᱵᱟᱹᱲᱤᱡ ᱢᱚᱱᱮᱛᱮ ᱟᱞᱚᱯᱮ ᱵᱮᱸᱜᱮᱫ ᱠᱚᱣᱟ, ᱟᱞᱚ ᱜᱮᱯᱮ ᱩᱭᱦᱟᱹᱨᱟ᱾ ᱱᱤᱡᱮᱨ ᱦᱚᱯᱚᱱ ᱞᱮᱠᱟ ᱜᱮ ᱢᱟᱱᱟᱣ ᱠᱚᱯᱮ᱾ ᱢᱟ ᱵᱮᱴᱟ, ᱱᱤᱛᱚᱜ ᱫᱚ ᱤᱠᱟᱹᱧ ᱠᱷᱚᱡᱚᱜ ᱠᱟᱱᱟ ᱵᱮᱴᱟ᱾ ᱵᱟᱝ ᱟᱭᱳ, ᱤᱠᱟᱹ ᱫᱚ ᱟᱞᱚᱢ ᱠᱷᱚᱡᱚᱜᱼᱟ ᱟᱭᱳ᱾